ᱡᱚᱦᱟᱨ ᱜᱮ ᱥᱟᱱᱟᱢ ᱠᱚ᱾ ᱱᱚᱣᱟ ᱵᱷᱤᱰᱤᱭᱳ ᱨᱮᱫᱚ ᱵᱚᱱ ᱧᱮᱞᱟ ᱚᱞᱪᱤᱠᱤ ᱟᱠᱷᱚᱨ ᱛᱮ ᱜᱟᱵᱟᱱ ᱟᱹᱲᱟᱹ ᱠᱚ᱾ ᱟᱨ ᱥᱟᱱᱟᱢ ᱠᱚᱜᱮ ᱯᱟᱲᱦᱟᱣ ᱪᱮᱫᱚᱜ ᱛᱟᱵᱚᱱ ᱯᱮ᱾ ᱚ ᱟᱠᱷᱚᱨ ᱛᱮ ᱜᱟᱵᱟᱱ ᱟᱹᱲᱟᱹ ᱠᱚ᱾ ᱟᱫᱚ ᱱᱚᱰᱮ ᱧᱮᱞ ᱛᱟᱵᱚᱱ ᱯᱮ, ᱯᱮᱭᱟ ᱞᱤᱯᱤ ᱛᱮ ᱚᱞ ᱢᱮᱱᱟᱜᱼᱟ᱾ ᱯᱨᱚᱛᱷᱚᱢ ᱨᱮ ᱢᱮᱱᱟᱜᱼᱟ ᱚᱞᱪᱤᱠᱤ ᱛᱮ, ᱫᱚᱥᱟᱨ ᱨᱮ ᱢᱮᱱᱟᱜᱼᱟ ᱟᱥᱟᱢᱤᱥ ᱛᱮ, ᱛᱮᱥᱟᱨ ᱨᱮ ᱢᱮᱱᱟᱜᱼᱟ ᱤᱝᱞᱤᱥ ᱛᱮ᱾ ᱴᱷᱤᱠ ᱜᱮᱭᱟ, ᱚᱞᱪᱤᱠᱤ ᱛᱮᱱᱟᱜ ᱤᱧ ᱞᱟᱹᱭ ᱟᱵᱚᱱᱟ, ᱛᱚᱵᱮ ᱟᱸᱡᱚᱢ ᱛᱟᱵᱚᱱ ᱯᱮ᱾ ᱚᱞ, ᱚᱛ, ᱚᱨ, ᱚᱲᱟᱜ᱾ ᱱᱚᱣᱟᱴᱟᱜ ᱧᱮᱞ ᱛᱟᱵᱚᱱ ᱯᱮ, ᱚᱛ ᱟᱠᱷᱚᱨ ᱛᱮ ᱜᱟᱵᱟᱱ ᱟᱹᱲᱟᱹ ᱠᱚ: ᱛᱩᱱᱩᱢ, ᱛᱤᱠᱤᱱ, ᱛᱩᱭᱩ, ᱛᱟᱨᱣᱟᱲᱤ᱾ ᱤᱱᱟᱹ ᱠᱟᱛᱮ ᱱᱚᱣᱟᱴᱟᱜ ᱧᱮᱞ ᱛᱟᱵᱚᱱ ᱯᱮ, ᱚᱜ ᱟᱠᱷᱚᱨ ᱛᱮ ᱜᱟᱵᱟᱱ ᱟᱹᱲᱟᱹ ᱠᱚ: ᱜᱟᱹᱭ, ᱜᱟᱯᱟ, ᱜᱟᱰᱟ, ᱜᱤᱛᱤᱞ᱾ ᱱᱚᱰᱮ ᱛᱷᱚᱲᱟ ᱥᱯᱮᱞᱤᱝ ᱨᱚᱝ ᱜᱮᱭᱟ, ᱜᱤᱛᱤᱞ ᱢᱟᱱᱮ ᱜᱤᱴᱤᱞ ᱠᱚ ᱚᱞ ᱠᱟᱜᱼᱟ, ᱱᱚᱣᱟ ᱫᱚ ᱜᱤᱛᱤᱞ ᱠᱟᱱᱟ᱾ ᱴᱷᱤᱠ ᱜᱮᱭᱟ, ᱱᱚᱣᱟᱴᱟᱜ ᱧᱮᱞ ᱛᱟᱵᱚᱱ ᱯᱮ, ᱚᱝ ᱟᱠᱷᱚᱨ ᱛᱮ ᱜᱟᱵᱟᱱ ᱟᱹᱲᱟᱹ ᱠᱚ: ᱢᱚᱞᱚᱝ, ᱟᱞᱟᱝ, ᱵᱩᱞᱩᱝ᱾ ᱱᱤᱛᱚᱜ ᱱᱚᱰᱮ ᱧᱮᱞ ᱛᱟᱵᱚᱱ ᱯᱮ, ᱚᱞ ᱟᱠᱷᱚᱨ ᱛᱮ ᱜᱟᱵᱟᱱ ᱟᱹᱲᱟᱹ ᱠᱚ: ᱞᱚᱥᱚᱫ, ᱞᱮᱞᱦᱟ, ᱞᱟᱴᱟ, ᱞᱩᱴᱤ᱾ ᱱᱚᱣᱟᱴᱟᱜ ᱧᱮᱞ ᱛᱟᱵᱚᱱ ᱯᱮ, ᱟᱜ ᱟᱠᱷᱚᱨ ᱛᱮ ᱜᱟᱵᱟᱱ ᱟᱹᱲᱟᱹ ᱠᱚ: ᱟᱫᱷᱮ, ᱟᱫᱷᱟ, ᱟᱜᱟᱢ, ᱟᱹᱡᱟᱹᱣᱲᱤ᱾ ᱱᱚᱣᱟᱴᱟᱜ ᱧᱮᱞ ᱛᱟᱵᱚᱱ ᱯᱮ, ᱟᱜ ᱟᱠᱷᱚᱨ ᱛᱮ ᱜᱟᱵᱟᱱ ᱟᱹᱲᱟᱹ ᱠᱚ: ᱠᱟᱰᱟ, ᱠᱟᱨᱞᱟ, ᱠᱟᱴᱠᱚᱢ, ᱠᱟᱱᱴᱷᱟᱲ᱾ ᱤᱱᱟᱹ ᱠᱟᱛᱮ ᱱᱚᱣᱟᱴᱟᱜ ᱧᱮᱞ ᱛᱟᱵᱚᱱ ᱯᱮ, ᱟᱡ ᱟᱠᱷᱚᱨ ᱛᱮ ᱜᱟᱵᱟᱱ ᱟᱹᱲᱟᱹ ᱠᱚ: ᱡᱟᱱᱟᱢ, ᱡᱷᱤᱡ, ᱡᱷᱚᱜᱽᱲᱟ, ᱡᱚ᱾ ᱤᱱᱟᱹ ᱠᱟᱛᱮ ᱱᱚᱰᱮ ᱧᱮᱞ ᱛᱟᱵᱚᱱ ᱯᱮ, ᱟᱢ ᱟᱠᱷᱚᱨ ᱛᱮ ᱜᱟᱵᱟᱱ ᱟᱹᱲᱟᱹ ᱠᱚ: ᱢᱮᱨᱚᱢ, ᱢᱟᱭᱟᱢ, ᱢᱟᱸᱡᱟᱱ, ᱢᱟᱱᱣᱟ᱾ ᱟᱹᱣ ᱟᱠᱷᱚᱨ ᱛᱮ ᱜᱟᱵᱟᱱ ᱟᱹᱲᱟᱹ ᱠᱚ ᱧᱮᱞ ᱛᱟᱵᱚᱱ ᱯᱮ: ᱡᱤᱣᱤ, ᱡᱟᱣᱨᱟ, ᱯᱟᱣᱨᱟ, ᱡᱤᱨᱟᱹᱣ᱾ ᱤᱱᱟᱹ ᱠᱟᱛᱮ ᱱᱚᱰᱮ ᱧᱮᱞ ᱛᱟᱵᱚᱱ ᱯᱮ, ᱤ ᱟᱠᱷᱚᱨ ᱛᱮ ᱜᱟᱵᱟᱱ ᱟᱹᱲᱟᱹ ᱠᱚ: ᱤᱥᱠᱤᱨ, ᱤᱛᱤᱞ, ᱤᱪᱟᱹᱜ, ᱤᱨᱟᱹᱞ᱾ ᱤᱱᱟᱹ ᱛᱟᱭᱚᱢ ᱤᱥ ᱟᱠᱷᱚᱨ ᱛᱮ ᱜᱟᱵᱟᱱ ᱟᱹᱲᱟᱹ ᱠᱚ ᱧᱮᱞ ᱛᱟᱵᱚᱱ ᱯᱮ: ᱥᱟᱠᱟᱢ, ᱥᱟᱜᱟᱲ, ᱥᱟᱦᱮᱫ, ᱥᱟᱨᱡᱚᱢ᱾ ᱤᱱᱟᱹ ᱛᱟᱭᱚᱢ ᱧᱮᱞ ᱛᱟᱵᱚᱱ ᱯᱮ, ᱤᱦ ᱟᱠᱷᱚᱨ ᱛᱮ ᱜᱟᱵᱟᱱ ᱟᱹᱲᱟᱹ ᱠᱚ: ᱦᱚᱨ, ᱦᱟᱲᱟᱢ, ᱦᱟᱰᱜᱟᱨ, ᱦᱚᱞᱚᱝ᱾ ᱤᱱᱟᱹ ᱛᱟᱭᱚᱢ ᱧᱮᱞ ᱛᱟᱵᱚᱱ ᱯᱮ, ᱤᱧ ᱟᱠᱷᱚᱨ ᱛᱮ ᱜᱟᱵᱟᱱ ᱟᱹᱲᱟᱹ ᱠᱚ: ᱧᱤᱫᱟᱹ, ᱧᱟᱯᱟᱢ, ᱧᱩᱛᱩᱢ, ᱧᱩᱛ᱾ ᱤᱱᱟᱹ ᱛᱟᱭᱚᱢ ᱧᱮᱞ ᱛᱟᱵᱚᱱ ᱯᱮ, ᱤᱨ ᱟᱠᱷᱚᱨ ᱛᱮ ᱜᱟᱵᱟᱱ ᱟᱹᱲᱟᱹ ᱠᱚ: ᱨᱤᱢᱤᱞ, ᱨᱮᱦᱮᱫ, ᱨᱟᱸᱜᱟᱣ, ᱨᱮᱭᱟᱲ᱾ ᱤᱱᱟᱹ ᱛᱟᱭᱚᱢ ᱧᱮᱞ ᱛᱟᱵᱚᱱ ᱯᱮ, ᱩ ᱟᱠᱷᱚᱨ ᱛᱮ ᱜᱟᱵᱟᱱ ᱟᱹᱲᱟᱹ ᱠᱚ: ᱩᱥᱟᱹᱨᱟ, ᱩᱱᱩᱢ, ᱩᱨ, ᱩᱱᱤ᱾ ᱤᱱᱟᱹ ᱛᱟᱭᱚᱢ ᱧᱮᱞ ᱛᱟᱵᱚᱱ ᱯᱮ, ᱩᱪ ᱟᱠᱷᱚᱨ ᱛᱮ ᱜᱟᱵᱟᱱ ᱟᱹᱲᱟᱹ ᱠᱚ, ᱪᱟᱯᱟᱫ, ᱪᱷᱟᱛᱟᱨ, ᱪᱮᱬᱮ, ᱪᱤᱛᱟᱹᱨ᱾ ᱤᱱᱟᱹ ᱠᱟᱛᱮ ᱱᱚᱰᱮ ᱧᱮᱞ ᱛᱟᱵᱚᱱ ᱯᱮ, ᱩᱫ ᱟᱠᱷᱚᱨ ᱛᱮ ᱜᱟᱵᱟᱱ ᱟᱹᱲᱟᱹ ᱠᱚ, ᱫᱟᱠᱟ, ᱫᱟᱜ, ᱫᱟᱨᱮ, ᱫᱷᱟᱵᱽᱲᱮ᱾ ᱤᱱᱟᱹ ᱠᱟᱛᱮ ᱱᱚᱰᱮ ᱧᱮᱞ ᱛᱟᱵᱚᱱ ᱯᱮ, ᱩᱬ ᱟᱠᱷᱚᱨ ᱛᱮ ᱜᱟᱵᱟᱱ ᱟᱹᱲᱟᱹ ᱠᱚ, ᱵᱟᱠᱷᱮᱬ, ᱢᱚᱬᱮ, ᱪᱮᱬᱮ, ᱠᱟᱬᱟ᱾ ᱤᱱᱟᱹ ᱠᱟᱛᱮ ᱱᱚᱰᱮ ᱧᱮᱞ ᱛᱟᱵᱚᱱ ᱯᱮ, ᱩᱭ ᱟᱠᱷᱚᱨ ᱛᱮ ᱜᱟᱵᱟᱱ ᱟᱹᱲᱟᱹ ᱠᱚ, ᱥᱮᱭᱟᱱ, ᱜᱮᱭᱟᱱ, ᱥᱮᱭᱟ, ᱯᱟᱭᱨᱟ᱾ ᱤᱱᱟᱹ ᱠᱟᱛᱮ ᱱᱚᱰᱮ ᱧᱮᱞ ᱛᱟᱵᱚᱱ ᱯᱮ, ᱮ ᱟᱠᱷᱚᱨ ᱛᱮ ᱜᱟᱵᱟᱱ ᱟᱹᱲᱟᱹ ᱠᱚ, ᱮᱱᱮᱡ, ᱮᱛᱚᱢ, ᱮᱥᱮᱫ, ᱮᱲᱮ᱾ ᱤᱱᱟᱹ ᱠᱟᱛᱮ ᱧᱮᱞ ᱛᱟᱵᱚᱱ ᱯᱮ, ᱮᱵ ᱟᱠᱷᱚᱨ ᱛᱮ ᱜᱟᱵᱟᱱ ᱟᱹᱲᱟᱹ ᱠᱚ, ᱯᱤᱲᱦᱤ, ᱯᱟᱹᱛᱭᱟᱹᱣ, ᱯᱚᱛᱟᱢ, ᱯᱮᱴᱮᱨ᱾ ᱤᱱᱟᱹ ᱠᱟᱛᱮ ᱧᱮᱞ ᱛᱟᱵᱚᱱ ᱯᱮ, ᱮᱰ ᱟᱠᱷᱚᱨ ᱛᱮ ᱜᱟᱵᱟᱱ ᱟᱹᱲᱟᱹ ᱠᱚ, ᱰᱟᱴᱟ, ᱰᱟᱝᱨᱟ, ᱰᱚᱵᱚᱜ, ᱰᱷᱤᱞ᱾ ᱤᱱᱟᱹ ᱠᱟᱛᱮ ᱧᱮᱞ ᱛᱟᱵᱚᱱ ᱯᱮ, ᱮᱱ ᱟᱠᱷᱚᱨ ᱛᱮ ᱜᱟᱵᱟᱱ ᱟᱹᱲᱟᱹ ᱠᱚ, ᱱᱤᱥᱩᱱ, ᱱᱤᱨᱚᱞᱟ, ᱱᱟᱯᱟᱭ, ᱱᱟᱣᱟ᱾ ᱤᱱᱟᱹ ᱠᱟᱛᱮ ᱱᱚᱰᱮ ᱧᱮᱞ ᱛᱟᱵᱚᱱ ᱯᱮ, ᱮᱲ ᱟᱠᱷᱚᱨ ᱛᱮ ᱜᱟᱵᱟᱱ ᱟᱹᱲᱟᱹ ᱠᱚ, ᱠᱚᱲᱟᱢ, ᱥᱚᱲᱚᱢ, ᱥᱤᱠᱲᱤᱡ, ᱜᱩᱲ᱾ ᱤᱱᱟᱹ ᱠᱟᱛᱮ ᱧᱮᱞ ᱛᱟᱵᱚᱱ ᱯᱮ, ᱚ ᱟᱠᱷᱚᱨ ᱛᱮ ᱜᱟᱵᱟᱱ ᱟᱹᱲᱟᱹ ᱠᱚ, ᱟᱭᱳ, ᱯᱮᱸᱰᱚ, ᱞᱚᱣᱟ, ᱛᱚᱣᱟ᱾ ᱤᱱᱟᱹ ᱠᱟᱛᱮ ᱧᱮᱞ ᱛᱟᱵᱚᱱ ᱯᱮ, ᱚᱴ ᱟᱠᱷᱚᱨ ᱛᱮ ᱜᱟᱵᱟᱱ ᱟᱹᱲᱟᱹ ᱠᱚ, ᱴᱮᱸᱜᱚᱡ, ᱴᱟᱢᱟᱠ, ᱴᱟᱴᱠᱟ, ᱴᱷᱟᱶ᱾ ᱤᱱᱟᱹ ᱠᱟᱛᱮ ᱧᱮᱞ ᱛᱟᱵᱚᱱ ᱯᱮ, ᱩᱵ ᱟᱠᱷᱚᱨ ᱛᱮ ᱜᱟᱵᱟᱱ ᱟᱹᱲᱟᱹ ᱠᱚ, ᱵᱚᱛᱚᱨ, ᱵᱟᱵᱮᱨ, ᱵᱩᱨᱩ, ᱵᱟᱨ ᱫᱩᱲᱩᱡ᱾ ᱤᱱᱟᱹ ᱠᱟᱛᱮ ᱱᱚᱰᱮ ᱧᱮᱞ ᱛᱟᱵᱚᱱ ᱯᱮ, ᱩᱝ ᱟᱠᱷᱚᱨ ᱛᱮ ᱜᱟᱵᱟᱱ ᱟᱹᱲᱟᱹ ᱠᱚ, ᱥᱟᱶᱛᱟ, ᱥᱟᱶᱦᱮᱫ, ᱱᱮᱣᱛᱟ, ᱱᱟᱣᱟ᱾ ᱤᱱᱟᱹ ᱠᱟᱛᱮ ᱧᱮᱞ ᱛᱟᱵᱚᱱ ᱯᱮ ᱢᱩᱪᱟᱹᱫ ᱟᱜ, ᱩᱦ ᱟᱠᱷᱚᱨ ᱛᱮ ᱜᱟᱵᱟᱱ ᱟᱹᱲᱟᱹ ᱠᱚ, ᱯᱷᱟᱨᱠᱟ, ᱠᱷᱮᱭᱟᱥ, ᱡᱷᱟᱹᱞ, ᱵᱷᱤᱛ᱾